ᱚᱱᱟ ᱛᱮᱞᱤᱧ ᱢᱮᱱᱮᱫᱼᱟ, ᱯᱟᱞᱮᱱ ᱱᱚᱣᱟ ᱵᱟᱠᱚ ᱯᱟᱹᱛᱭᱟᱹᱣᱟᱜ ᱠᱟᱱᱟ ᱟᱥᱮᱠᱟ ᱨᱮᱭᱟᱜ ᱠᱟᱛᱷᱟ, ᱪᱮ ᱜᱩᱨᱩ ᱜᱚᱢᱠᱮ ᱛᱟᱠᱚᱣᱟᱜ ᱚᱱᱟ ᱥᱚᱛᱚᱥᱛᱨᱤ ᱢᱩᱥᱤᱭᱟᱜ ᱠᱟᱛᱷᱟ, ᱯᱨᱟᱭ ᱦᱚᱲ ᱵᱟᱠᱚ ᱯᱟᱹᱛᱭᱟᱹᱣ ᱫᱷᱟᱨᱟ ᱦᱟᱜ ᱠᱟᱱᱛᱮ ᱵᱟᱠᱚ ᱵᱚᱫᱚᱞᱚᱜ ᱠᱟᱱᱟ᱾ ᱵᱟᱠᱷᱟᱱ ᱦᱩᱱᱟᱹᱝ ᱢᱤᱫ ᱵᱟᱨ, ᱢᱤᱫ ᱵᱟᱨ ᱛᱮ ᱱᱤᱛᱚᱝ ᱩᱱᱟᱹᱜ ᱥᱮᱨᱢᱟ ᱦᱩᱭᱱᱟ, 47 ᱥᱮᱨᱢᱟ ᱦᱩᱭᱮᱱ ᱠᱷᱟᱱ, ᱛᱮᱦᱮᱧ ᱢᱤᱫ ᱵᱟᱨ ᱟᱹᱛᱩ, ᱜᱟᱯᱟ ᱢᱤᱫ ᱵᱟᱨ ᱟᱹᱛᱩ, ᱚᱱᱠᱟ ᱚᱱᱠᱟᱛᱮ ᱦᱩᱱᱟᱹᱝ ᱟᱠᱚᱣᱟᱜ ᱯᱟᱨᱥᱮᱱᱴ ᱨᱮᱦᱚᱸ ᱵᱟᱲᱦᱟᱣ ᱠᱚᱜᱼᱟ ᱦᱩᱱᱟᱹᱝ᱾ ᱡᱩᱫᱤ ᱠᱩᱱᱟᱹᱢᱤ ᱥᱚᱦᱨᱟᱭ ᱨᱮᱱ ᱦᱚᱲ ᱢᱟᱹᱡᱷᱤ ᱠᱚᱣᱟᱜ, ᱜᱚᱨᱟᱢ ᱠᱚᱣᱟᱜ ᱯᱟᱨᱥᱮᱱᱴ ᱵᱟᱲᱦᱟᱜᱼᱟ, ᱮᱱᱠᱷᱟᱱ ᱡᱚᱛᱚ ᱦᱚᱲ ᱚᱱᱟ ᱠᱩᱱᱟᱹᱢᱤ ᱥᱚᱦᱨᱟᱭ ᱛᱮᱠᱚ ᱢᱚᱦᱰᱟᱜᱼᱟ᱾ ᱵᱟᱝᱠᱷᱟᱱ ᱫᱚ ᱱᱤᱝᱠᱟᱹ ᱜᱮ ᱛᱟᱦᱮᱱᱟ᱾ ᱫᱤᱠᱩ ᱥᱟᱞᱟᱜ ᱫᱚ ᱟᱵᱚ ᱫᱚ ᱵᱟᱵᱚ ᱥᱚᱦᱨᱟᱭᱚᱜ ᱠᱟᱱᱟ᱾ ᱩᱢᱥᱟᱹ ᱨᱮᱦᱚᱸ ᱫᱤᱠᱩ ᱠᱚ ᱯᱟᱨᱟᱵᱚᱜ ᱠᱟᱱᱟ, ᱩᱱᱠᱩ ᱫᱚ ᱠᱟᱲᱤ ᱢᱮᱰᱷᱚ, ᱠᱟᱲᱤ ᱢᱩᱨᱛᱤ ᱠᱚ ᱵᱚᱸᱜᱟᱭ ᱠᱟᱱᱟ, ᱠᱟᱲᱤ ᱯᱩᱡᱟᱹ ᱟᱠᱚ ᱫᱚ᱾ ᱟᱵᱚ ᱫᱚ ᱜᱚᱰ ᱯᱩᱡᱟ, ᱟᱵᱚ ᱫᱚ ᱜᱚᱰ ᱵᱚᱱ ᱵᱚᱸᱜᱟᱭᱟ, ᱢᱤᱦᱩ ᱢᱮᱨᱚᱢ ᱠᱚᱵᱚᱱ ᱥᱟᱨᱦᱟᱣ ᱠᱚᱣᱟ, ᱫᱷᱚᱱ ᱥᱚᱢᱯᱚᱛᱤ ᱦᱩᱲᱩ ᱪᱟᱣᱞᱮ ᱠᱚᱵᱚᱱ ᱥᱟᱨᱦᱟᱣᱟ, ᱟᱨ ᱚᱱᱟ ᱥᱟᱶᱛᱮ ᱥᱚᱨᱦᱟᱭ ᱨᱮ ᱥᱮᱨᱮᱧ ᱛᱟᱞᱟᱛᱮ ᱟᱵᱚ ᱟᱭᱢᱟ ᱞᱮᱠᱟᱱᱟᱜ ᱵᱚᱱ ᱯᱨᱚᱫᱚᱨᱥᱚᱱᱚᱭᱮᱫᱼᱟ, ᱵᱚᱱ ᱞᱟᱹᱭ ᱥᱚᱫᱚᱨᱮᱫᱼᱟ ᱵᱚᱱ᱾ ᱟᱨ ᱡᱟᱦᱟᱸᱭ ᱠᱩᱱᱟᱹᱢᱤ ᱨᱮᱠᱚ ᱥᱚᱨᱦᱟᱭᱚᱜ ᱠᱟᱱᱟ, ᱩᱱᱠᱩ ᱦᱚᱲ ᱦᱚᱸ ᱤᱱᱟᱹ ᱥᱤᱢ ᱵᱤᱞᱤ ᱜᱮᱠᱚ ᱫᱚᱲᱚᱢᱮᱜᱼᱟ, ᱤᱱᱠᱟᱹ ᱜᱮᱠᱚ ᱵᱚᱸᱜᱟ ᱵᱩᱨᱩᱭᱮᱫᱼᱟ, ᱤᱱᱠᱟᱹ ᱜᱮ ᱟᱪᱟᱨ ᱵᱮᱵᱷᱟᱨ ᱡᱚᱛᱚᱣᱟᱜ ᱛᱟᱠᱚ ᱱᱮᱭᱟᱢ ᱱᱤᱛᱤ ᱤᱱᱠᱟᱹᱱ ᱜᱮᱭᱟ᱾ ᱪᱮᱠᱟᱛᱮ 1977 ᱢᱚᱥᱤᱦᱟ ᱢᱟᱲᱟᱝ ᱠᱷᱚᱱ ᱢᱟ ᱩᱢᱥᱟᱹ ᱨᱮᱠᱚ ᱥᱚᱨᱦᱟᱭᱚᱜ ᱠᱟᱱ ᱛᱟᱦᱮᱸᱫ, ᱦᱮᱸ ᱪᱮ? 77 ᱨᱮᱜᱮ ᱥᱮ ᱚᱱᱟ ᱵᱮᱸᱛᱠᱩᱸᱫᱽᱨᱤ ᱰᱟᱹᱦᱤ ᱨᱮ ᱫᱤᱱ ᱫᱷᱟᱨᱡᱚ ᱴᱷᱟᱹᱣᱠᱟᱹᱭᱮᱱᱟ, ᱠᱩᱱᱟᱹᱢᱤ ᱨᱮᱵᱚ ᱥᱚᱨᱦᱟᱭᱚᱜᱼᱟ, ᱫᱤᱠᱩ ᱥᱟᱞᱟᱜ ᱵᱟᱵᱚ ᱥᱚᱨᱦᱟᱭᱚᱜᱼᱟ᱾ ᱜᱷᱚᱲᱜᱷᱩᱲᱤ ᱢᱟᱞᱦᱟᱱ ᱞᱮᱴᱚ ᱢᱚᱬᱮ ᱢᱟᱦᱟ ᱥᱚᱦᱨᱟᱭ᱾ ᱱᱤᱛᱚᱜ ᱥᱟᱹᱨᱫᱤ, ᱡᱟᱦᱟᱸ ᱛᱤᱱᱟᱹᱜ ᱟᱹᱫᱤᱢ ᱥᱟᱱᱛᱟᱲ ᱠᱚ ᱢᱮᱱᱟᱜ ᱠᱚᱣᱟ, ᱥᱟᱹᱨᱫᱤ ᱠᱚ ᱥᱚᱦᱨᱟᱭᱚᱜ ᱠᱟᱱᱟ᱾ ᱟᱨ ᱱᱚᱣᱟ ᱥᱚᱦᱨᱟᱭ ᱤᱫᱤ ᱠᱟᱛᱮᱫ ᱜᱮ ᱧᱮᱞ ᱟᱠᱟᱱᱟ ᱵᱷᱮᱯᱮᱜᱮᱫ᱾ ᱛᱟᱨᱟ ᱥᱟᱱᱛᱟᱲ ᱫᱚ ᱥᱚᱦᱨᱟᱭ ᱟᱢᱵᱟᱵᱟᱹᱥᱭᱟᱹ ᱨᱮᱠᱚ ᱯᱟᱨᱟᱵᱚᱜ ᱠᱟᱱ ᱵᱤᱫᱟᱹᱞ ᱨᱮ, ᱵᱟᱝᱢᱟ ᱥᱚᱦᱨᱟᱭᱚᱜ ᱠᱟᱱ ᱵᱤᱫᱟᱹᱞ ᱨᱮ, ᱟᱨ ᱛᱟᱨᱟ ᱥᱟᱱᱛᱟᱲ ᱫᱚ ᱥᱚᱦᱨᱟᱭ ᱠᱩᱱᱟᱹᱢᱤ ᱨᱮᱠᱚ ᱯᱟᱨᱟᱵᱚᱜ ᱠᱟᱱᱟ᱾ ᱟᱨ ᱱᱚᱣᱟ ᱟᱹᱫᱤᱢ ᱟᱹᱫᱤᱵᱟᱹᱥᱤ ᱥᱟᱱᱛᱟᱲ ᱵᱷᱤᱛᱨᱤ ᱨᱮ ᱱᱚᱝᱠᱟ ᱵᱷᱮᱯᱮᱜᱮᱫ, ᱵᱷᱮᱜᱟᱨ ᱵᱷᱮᱜᱟᱨ ᱠᱚ ᱯᱟᱨᱟᱵᱚᱜ ᱠᱟᱱᱟ᱾ ᱚᱱᱟ ᱤᱫᱤ ᱠᱟᱛᱮᱫ ᱵᱚ ᱪᱚᱨᱪᱟᱭᱟ᱾ ᱟᱵᱚ ᱥᱟᱶ ᱛᱮᱦᱮᱧ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱟᱹᱠᱤᱱ ᱥᱟᱞᱟᱜ ᱜᱮᱵᱚ ᱨᱚᱯᱚᱲᱟ᱾ ᱜᱚᱢᱠᱮ ᱡᱚᱦᱟᱨ ᱜᱮ᱾ ᱡᱚᱦᱟᱨ, ᱡᱚᱦᱟᱨ᱾ ᱩᱯᱨᱩᱢ ᱛᱟᱹᱵᱤᱱ ᱞᱟᱹᱭ ᱟᱹᱵᱤᱱ᱾ ᱟᱹᱞᱤᱧᱟᱜ ᱩᱯᱨᱩᱢ ᱦᱩᱭᱩᱜ ᱠᱟᱱᱟ ᱱᱤᱢᱟᱭ ᱦᱮᱢᱵᱨᱚᱢ, ᱟᱹᱛᱩ ᱠᱩᱪᱟᱹᱭ ᱠᱩᱫᱩᱨ, ᱴᱷᱟᱹᱠᱨᱩᱸᱰᱟ ᱵᱞᱚᱠ᱾ ᱪᱮᱫ ᱵᱤᱱ ᱞᱟᱹᱭᱟ, ᱛᱮᱦᱮᱧ ᱟᱵᱚ ᱥᱟᱱᱛᱟᱲ ᱥᱟᱱᱛᱟᱲ ᱵᱷᱤᱛᱨᱤ ᱨᱮ ᱵᱷᱮᱯᱮᱜᱮᱫ, ᱛᱟᱨᱟ ᱠᱚ ᱥᱚᱦᱨᱟᱭᱚᱜ ᱠᱟᱱᱟ ᱥᱚᱦᱨᱟᱭ ᱵᱚᱸᱜᱟ ᱟᱢᱵᱟᱵᱟᱹᱥᱭᱟᱹ ᱨᱮ ᱟᱨ ᱛᱟᱨᱟ ᱠᱩᱱᱟᱹᱢᱤ ᱨᱮ, ᱱᱚᱣᱟ ᱤᱫᱤ ᱠᱟᱛᱮᱫ ᱟᱹᱵᱤᱱᱟᱜ ᱢᱚᱛᱟᱢᱚᱛ ᱪᱮᱫ ᱵᱤᱱ ᱞᱟᱹᱭᱟ? ᱚᱠᱟ ᱵᱮᱥ ᱠᱟᱱᱟ? ᱚᱠᱟ ᱟᱹᱵᱤᱱᱟᱜ ᱦᱤᱥᱟᱹᱵ ᱛᱮ ᱵᱷᱟᱹᱜᱤ? ᱛᱚ ᱫᱤᱥᱚᱢ ᱦᱚᱲᱟᱜ ᱢᱚᱛᱟᱢᱚᱛ ᱪᱮᱫ ᱠᱟᱱᱟ, ᱚᱱᱟ ᱢᱟ ᱱᱟᱦᱟᱜ ᱵᱟᱹᱞᱤᱧ ᱴᱷᱟᱹᱣᱠᱟᱹ ᱫᱟᱲᱮᱭᱟᱜ ᱠᱟᱱᱟ, ᱡᱮᱦᱮᱛᱩ ᱟᱵᱚ ᱟᱹᱫᱤᱵᱟᱹᱥᱤ ᱵᱷᱤᱛᱨᱤ ᱨᱮ ᱢᱤᱫᱴᱟᱝ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱢᱤᱫᱴᱟᱝ ᱤᱭᱟᱹ ᱠᱤᱱ, ᱡᱩᱢᱤᱫ ᱴᱷᱟᱶ ᱠᱤᱱ ᱵᱮᱱᱟᱣ ᱦᱚᱴᱚ ᱟᱠᱟᱫᱼᱟ, ᱡᱟᱦᱟᱸᱛᱮ ᱧᱩᱛᱩᱢ ᱛᱟᱭ ᱟᱥᱮᱠᱟ᱾ ᱟᱥᱮᱠᱟ ᱨᱮᱦᱚᱸ ᱟᱭᱢᱟ ᱜᱟᱶᱛᱟ ᱠᱚ ᱚᱸᱰᱮ ᱠᱷᱚᱸᱡᱟ ᱢᱮᱱᱟᱜ ᱠᱚᱣᱟ, ᱡᱚᱲᱟᱣ ᱢᱮᱱᱟᱜ ᱠᱚᱣᱟ᱾ ᱩᱱᱠᱩ ᱥᱟᱞᱟᱜ ᱛᱮᱦᱚᱸ ᱠᱟᱛᱷᱟ ᱢᱟ ᱡᱟᱣ ᱜᱮᱠᱚ ᱠᱟᱛᱷᱟᱜ ᱠᱟᱱᱟ, ᱱᱚᱝᱠᱟ ᱥᱮᱱᱮᱞᱮᱫ ᱠᱚ ᱵᱮᱱᱟᱣ ᱠᱟᱛᱮᱫ᱾ ᱮᱱᱦᱚᱸ ᱛᱮᱦᱮᱧ ᱫᱷᱟᱹᱨᱤᱡ ᱛᱮ ᱚᱱᱟ ᱟᱥᱮᱠᱟ ᱦᱟᱜ ᱠᱟᱛᱷᱟ ᱛᱮᱦᱚᱸ ᱥᱟᱱᱟᱢ ᱦᱚᱲ ᱵᱟᱠᱚ ᱯᱟᱹᱛᱭᱟᱹᱜ ᱠᱟᱱᱟ ᱯᱟᱞᱮᱱ, ᱚᱱᱟᱛᱮ ᱟᱯᱟᱱ ᱟᱹᱯᱤᱱ ᱥᱚᱨᱦᱟᱭ ᱫᱚ ᱪᱟᱹᱞᱩᱜ ᱠᱟᱱᱟ᱾ 1977 ᱢᱚᱥᱤᱭᱟ ᱨᱮ ᱡᱮ ᱵᱮᱸᱛᱠᱩᱱᱤ ᱰᱟᱹᱦᱤ ᱨᱮ ᱜᱩᱨᱩ ᱜᱚᱢᱠᱮ ᱥᱟᱶ ᱠᱚ ᱴᱷᱟᱹᱣᱠᱟᱹ ᱠᱮᱜᱼᱟ ᱡᱮ ᱟᱵᱚ ᱫᱚ ᱠᱩᱱᱟᱹᱢᱤ ᱨᱮᱵᱚ ᱥᱚᱨᱦᱟᱭᱚᱜᱼᱟ᱾ ᱛᱚ ᱡᱟᱦᱟᱸ ᱚᱱᱟ ᱢᱟᱲᱟᱝ ᱠᱷᱚᱱ ᱩᱢᱥᱟᱹ ᱨᱮᱠᱚ ᱥᱚᱨᱦᱟᱭ ᱟᱹᱜᱩᱜ ᱠᱟᱱ ᱛᱟᱦᱮᱸᱫ, ᱩᱱᱠᱩ ᱦᱚᱲ ᱠᱚ ᱱᱤᱛᱚᱜ ᱦᱚᱸ ᱟᱹᱣᱨᱤ ᱠᱚ ᱯᱟᱹᱛᱭᱟᱹᱣᱟ, ᱪᱮ ᱩᱱᱠᱩ ᱨᱮᱱ ᱜᱟᱬᱟ ᱠᱚ ᱱᱤᱛᱚᱝ ᱦᱚᱸ ᱟᱹᱣᱨᱤ ᱠᱚ ᱯᱟᱹᱛᱭᱟᱹᱣᱟ, ᱟᱞᱮ ᱩᱢᱥᱟᱹ ᱥᱚᱨᱦᱟᱭ ᱜᱮ ᱚᱨᱤᱡᱤᱱᱟᱞᱤᱴᱤ ᱢᱮᱱᱛᱮ ᱠᱚ ᱵᱷᱟᱹᱵᱤᱭᱮᱫ ᱛᱮ ᱱᱤᱛᱚᱝ ᱦᱚᱸ 95% ᱦᱚᱲ ᱩᱢᱥᱟᱹ ᱨᱮᱜᱮ ᱠᱚ ᱥᱚᱨᱦᱟᱭᱚᱜ ᱠᱟᱱᱟ᱾ ᱪᱮᱫ ᱵᱤᱱ ᱵᱷᱟᱹᱵᱤᱭᱮᱫᱼᱟ, ᱪᱮᱫ ᱠᱷᱟᱹᱛᱤᱨ ᱩᱢᱥᱟᱹ ᱨᱮᱠᱚ ᱥᱚᱨᱦᱟᱭᱚᱜ ᱠᱟᱱᱟ? ᱟᱨ ᱟᱹᱵᱤᱱ ᱚᱠᱟ ᱩᱢᱥᱟᱹ ᱨᱮᱵᱤᱱ ᱥᱚᱨᱦᱟᱭᱚᱜ ᱠᱟᱱᱟ ᱪᱮ ᱠᱩᱱᱟᱹᱢᱤ ᱨᱮ? ᱵᱟᱝ, ᱟᱞᱮ ᱦᱚᱸ ᱟᱹᱛᱩ ᱜᱨᱟᱢ ᱨᱮ ᱩᱢᱥᱟᱹ ᱨᱮᱜᱮ ᱞᱮ ᱥᱚᱨᱦᱟᱭᱚᱜ ᱠᱟᱱᱟ᱾ ᱟᱹᱜᱤᱞ ᱯᱩᱨᱩᱫᱷᱩᱞ ᱦᱟᱯᱲᱟᱢ ᱠᱚᱨᱮ ᱠᱷᱚᱱ ᱚᱱᱟ ᱞᱮ ᱧᱮᱞ ᱟᱹᱜᱩ ᱞᱮᱵᱮᱫ ᱟᱹᱜᱩ ᱟᱠᱟᱫᱼᱟ, ᱚᱱᱟ ᱞᱮᱠᱟᱛᱮ᱾ ᱟᱫᱚ ᱥᱚᱨᱦᱟᱭ ᱨᱮᱢᱟ ᱫᱤᱭᱟᱹᱲᱟ ᱠᱚᱵᱚᱱ ᱡᱩᱞᱟ ᱥᱮ, ᱩᱢᱥᱟᱹ ᱧᱩᱛ ᱨᱮ ᱡᱩᱞ ᱠᱷᱟᱱ ᱵᱷᱟᱹᱜᱤ ᱫᱷᱟᱨᱟ ᱟᱹᱭᱠᱟᱹᱜ ᱞᱮᱠᱟ ᱩᱭᱦᱟᱹᱨ ᱵᱷᱟᱵᱽᱱᱟ ᱢᱮᱱᱟᱜᱼᱟ᱾ ᱟᱨ ᱟᱞᱮ ᱜᱚᱨᱟᱢ ᱨᱮᱦᱚᱸ ᱟᱥᱮᱠᱟ ᱦᱟᱜ ᱠᱟᱛᱷᱟ ᱛᱮ ᱯᱟᱸᱡᱟ ᱠᱟᱛᱮᱱ ᱠᱩᱱᱟᱹᱢᱤ ᱨᱮ ᱥᱚᱨᱦᱟᱭᱚᱜ ᱥᱟᱱᱟ ᱞᱮᱫ ᱞᱮᱭᱟ, ᱵᱚᱸᱜᱟ ᱠᱚᱞᱮ ᱨᱩᱢ ᱰᱟᱠᱟᱣ ᱵᱟᱲᱟ ᱠᱮᱫ ᱠᱚᱣᱟ, ᱩᱱᱠᱩ ᱦᱚᱸ ᱟᱞᱮ ᱴᱷᱟᱹᱣᱠᱟᱹ ᱫᱷᱟᱨᱟ ᱠᱚ ᱢᱮᱛᱟᱜ ᱞᱮᱭᱟ, ᱩᱢᱥᱟᱹ ᱨᱮᱜᱮ ᱟᱞᱮ ᱫᱚ ᱯᱟᱨᱟᱵᱽ ᱫᱚ ᱵᱚᱸᱜᱟ ᱵᱚᱱ ᱵᱩᱨᱩᱭ ᱯᱮ ᱢᱮᱱᱛᱮ, ᱱᱚᱣᱟ ᱥᱚᱨᱦᱟᱭ ᱛᱮᱫ ᱫᱚ᱾ ᱟᱪᱪᱷᱟ, ᱪᱮᱫ ᱟᱹᱵᱤᱱ ᱦᱤᱥᱟᱹᱵ ᱛᱮ ᱡᱩᱠᱛᱤ ᱡᱩᱠᱛᱚ, ᱛᱮᱦᱮᱧ ᱫᱷᱟᱹᱨᱤᱡ ᱛᱮ 47 ᱥᱮᱨᱢᱟ ᱦᱩᱭᱱᱟ, 77 ᱨᱮᱠᱚ ᱫᱩᱲᱩᱵ ᱞᱮᱱᱟ ᱜᱩᱨᱩ ᱜᱚᱢᱠᱮ ᱠᱚ ᱟᱨ ᱟᱭᱢᱟ ᱜᱟᱱ ᱯᱩᱨᱩᱫᱷᱩᱞ ᱠᱚ, ᱚᱱᱟ ᱠᱷᱟᱹᱞᱤ ᱟᱵᱚ ᱵᱷᱚᱸᱡᱽ ᱪᱮ ᱩᱰᱤᱥᱟ ᱥᱩᱢᱩᱝ ᱨᱮᱱ ᱫᱚ ᱵᱟᱝᱟ, ᱵᱟᱝ ᱵᱮᱝᱜᱚᱞ ᱨᱮᱱ ᱦᱚᱸ, ᱩᱱ ᱡᱚᱦᱚᱜ ᱵᱤᱦᱟᱨ ᱨᱮᱱ ᱦᱚᱸᱠᱚ ᱫᱩᱲᱩᱵ ᱠᱟᱛᱮ ᱠᱚ ᱜᱟᱯᱟᱞᱢᱟᱨᱟᱣ ᱞᱮᱱᱟ᱾ ᱴᱷᱟᱹᱣᱠᱟᱹ ᱞᱟᱜᱼᱟ ᱠᱚ᱾ ᱮᱱᱛᱮ ᱨᱮᱦᱚᱸ ᱱᱤᱛ ᱫᱷᱟᱹᱨᱤᱡ ᱛᱮ ᱪᱮ ᱵᱤᱦᱟᱨ ᱨᱮ, ᱪᱮ ᱵᱮᱝᱜᱚᱞ ᱨᱮ, ᱪᱮ ᱱᱤᱛᱚᱜᱟᱜ ᱡᱷᱟᱲᱠᱷᱚᱸᱰ ᱨᱮ, ᱪᱮ ᱩᱰᱤᱥᱟ ᱨᱮ, ᱚᱱᱟ 77 ᱨᱮ ᱡᱟᱦᱟᱸ ᱚᱸᱰᱮ ᱢᱟᱨᱟᱝ ᱢᱟᱨᱟᱝ ᱵᱚᱦᱚᱜ ᱟᱱ ᱜᱟᱹᱠᱷᱩᱲᱟᱱ ᱦᱚᱱ ᱠᱚ ᱚᱸᱰᱮ ᱠᱚ ᱫᱩᱲᱩᱵ ᱠᱟᱛᱮ ᱠᱚ ᱴᱷᱟᱹᱣᱠᱟᱹ ᱞᱮᱫᱼᱟ ᱡᱮ ᱥᱚᱦᱨᱟᱭ ᱠᱩᱱᱟᱹᱢᱤ ᱨᱮᱵᱚ ᱥᱚᱦᱨᱟᱭᱚᱜᱼᱟ ᱢᱮᱱᱛᱮ᱾ ᱱᱤᱛ ᱫᱷᱟᱹᱨᱤᱡ ᱛᱮ ᱜᱨᱟᱣᱩᱱᱰ ᱞᱮᱵᱮᱞ ᱨᱮ ᱚᱱᱟ ᱵᱟᱝ ᱥᱮᱴᱮᱨ ᱫᱟᱲᱮ ᱟᱠᱟᱫᱼᱟ᱾ ᱚᱠᱚᱭ ᱠᱚ ᱢᱟᱲᱟᱝ ᱞᱮᱠᱟ ᱟᱢᱵᱟᱵᱟᱹᱥᱭᱟᱹ ᱨᱮᱠᱚ ᱥᱚᱦᱨᱟᱭᱚᱜ ᱠᱟᱱ ᱛᱟᱦᱮᱸᱱ, ᱩᱱᱠᱩ ᱫᱚ ᱚᱱᱠᱟ ᱨᱮᱜᱮ ᱢᱮᱱᱟᱜ ᱠᱚᱣᱟ, ᱚᱱᱠᱟ ᱟᱢᱵᱟᱵᱟᱹᱥᱭᱟᱹ ᱨᱮᱜᱮ ᱠᱚ ᱥᱚᱦᱨᱟᱭᱚᱜ ᱠᱟᱱᱟ᱾ ᱱᱚᱣᱟ ᱨᱮᱭᱟᱜ ᱢᱩᱲᱚ ᱵᱷᱩᱞ ᱫᱚ ᱦᱩᱭᱩᱜ ᱠᱟᱱᱟ, ᱡᱟᱦᱟᱸᱭ ᱠᱚ ᱚᱱᱟ ᱠᱟᱛᱷᱟ ᱠᱚ ᱩᱨᱟᱹᱞ ᱞᱮᱫᱟ 1977 ᱢᱚᱥᱤᱭᱟ ᱨᱮ, ᱩᱱᱠᱩ ᱜᱮ ᱚᱱᱟ ᱵᱮᱲᱟ ᱨᱮᱜᱮ ᱦᱩᱱᱟᱹᱝ ᱢᱟᱹᱡᱷᱤ ᱠᱚ, ᱯᱟᱨᱜᱟᱱᱟ ᱠᱚ, ᱥᱟᱱᱟᱢ ᱠᱚ ᱡᱩᱢᱤᱫ ᱠᱟᱛᱮ, ᱥᱟᱱᱟᱢ ᱠᱚ ᱚᱱᱟ ᱫᱟᱭᱤᱛᱛᱚ ᱞᱮᱠᱟ ᱟᱺᱜᱤᱵᱷᱟᱨ ᱠᱚ ᱮᱢᱟᱫ ᱠᱚᱣᱟ, ᱚᱱᱟ ᱢᱟ ᱛᱮᱦᱮᱧ ᱠᱷᱚᱱ ᱫᱚ ᱱᱚᱣᱟ ᱫᱤᱱ ᱨᱮᱜᱮ ᱡᱚᱛᱚ ᱦᱚᱲ ᱵᱚᱱ ᱯᱟᱨᱟᱵᱚᱜᱼᱟ᱾ ᱮᱱᱠᱷᱟᱱ ᱫᱚ ᱯᱟᱞᱮᱱ ᱚᱱᱟ ᱫᱤᱱ ᱚᱱᱟ ᱠᱚ ᱵᱚᱫᱚᱞ ᱠᱮᱭᱟ, ᱪᱮ ᱩᱱᱠᱩ, ᱢᱟᱱᱮ, ᱟᱹᱭᱩᱨ ᱠᱚ ᱪᱮ ᱵᱟᱝ ᱩᱨᱟᱹᱞ ᱠᱚ, ᱩᱱᱠᱩᱣᱟᱜ ᱜᱮ ᱵᱷᱩᱞ ᱫᱚ ᱢᱮᱱᱟ᱾ ᱜᱨᱟᱣᱩᱱᱰ ᱡᱤᱨᱳ ᱛᱮ ᱵᱟᱝ ᱥᱮᱴᱮᱨ ᱟᱠᱟᱱ ᱵᱷᱳᱨ ᱫᱚ ᱯᱷᱳᱠᱟᱥ ᱫᱚ ᱵᱟᱭ ᱦᱤᱡᱩᱜᱼᱟ᱾ ᱢᱤᱴᱤᱝ ᱢᱟ ᱚᱱᱠᱟ ᱢᱟ ᱟᱹᱰᱤ ᱡᱟᱭᱜᱟ ᱨᱮᱠᱚ ᱢᱤᱴᱤᱝᱮᱜᱼᱟ, ᱟᱹᱰᱤ ᱟᱭᱢᱟ ᱦᱚᱲ ᱠᱚ ᱡᱟᱣᱨᱟᱜ ᱠᱟᱱᱟ᱾ ᱩᱠᱩᱨᱤᱡ ᱛᱮᱦᱮᱧ ᱫᱷᱟᱹᱨᱤᱡ ᱦᱚᱸᱛᱚ ᱦᱚᱲ ᱢᱚᱱᱮ ᱵᱚᱫᱚᱞᱚᱜ ᱥᱮᱫ ᱦᱚᱸ ᱵᱟᱝᱟ, ᱤᱱᱠᱟᱹ ᱫᱷᱟᱨᱟ ᱜᱮᱠᱚ ᱥᱚᱨᱦᱟᱭᱚᱜ ᱠᱟᱱᱟ᱾ ᱟᱵᱚ ᱱᱚᱣᱟ ᱴᱷᱟᱹᱠᱩᱨᱰᱟ ᱵᱞᱚᱠ ᱨᱮᱦᱚᱸ ᱥᱟᱢᱟᱱᱱᱚ ᱵᱟᱨᱭᱟ ᱜᱟᱱ ᱟᱹᱛᱩ ᱨᱮᱜᱮ ᱠᱩᱱᱟᱹᱢᱤ ᱨᱮᱠᱚ ᱥᱚᱨᱦᱟᱭᱚᱜᱼᱟ, ᱵᱟᱠᱷᱟᱱ ᱚᱞ ᱡᱚᱛᱚ ᱵᱟᱥᱛᱚᱨᱤᱴ ᱡᱟᱠᱮ ᱢᱟᱹᱡᱷᱤ ᱢᱮᱱ ᱠᱮᱫ ᱠᱷᱟᱱ ᱵᱟᱭ ᱵᱷᱩᱞᱩᱜᱼᱟ, ᱡᱚᱛᱚ ᱩᱢᱥᱟᱹ ᱨᱮᱠᱚ ᱥᱚᱨᱦᱟᱭᱚᱜ ᱠᱟᱱᱟ᱾ 77 ᱠᱷᱚᱱ ᱱᱤᱛ ᱫᱷᱟᱹᱨᱤᱡ ᱛᱮ ᱴᱚᱴᱷᱟ ᱴᱚᱴᱷᱟ ᱨᱮ ᱱᱚᱣᱟ ᱤᱫᱤ ᱠᱟᱛᱮ ᱟᱭᱢᱟ ᱜᱟᱱ ᱪᱚᱨᱪᱟ ᱦᱚᱸᱠᱚ ᱪᱚᱨᱪᱟᱭᱮᱫ ᱜᱮᱭᱟ᱾ ᱪᱚᱨᱪᱟ ᱪᱟᱹᱞᱩ ᱟᱠᱟᱱ ᱜᱮᱭᱟ, ᱢᱤᱴᱤᱝ ᱢᱟᱴᱟᱝ ᱪᱟᱹᱞᱩ ᱟᱠᱟᱱᱟ, ᱥᱚᱪᱮᱛᱚᱱ ᱪᱟᱹᱞᱩ ᱟᱠᱟᱱᱟ᱾ ᱮᱱᱛᱮ ᱨᱮᱦᱚᱸ ᱟᱢᱵᱟᱵᱟᱹᱥᱭᱟᱹ ᱨᱮᱜᱮ ᱠᱚ ᱥᱚᱨᱦᱟᱭᱚᱜ ᱠᱟᱱᱟ, ᱠᱩᱱᱟᱹᱢᱤ ᱥᱚᱨᱦᱟᱭ ᱫᱚ ᱞᱮᱠᱷᱟ ᱥᱤᱫ ᱜᱮ᱾ ᱪᱮᱫ ᱚᱱᱟ ᱠᱟᱨᱚᱱ ᱟᱹᱵᱤᱱ ᱵᱤᱱ ᱩᱭᱦᱟᱹᱨᱮᱜᱼᱟ ᱡᱮ ᱵᱟᱠᱚ ᱯᱟᱹᱛᱭᱟᱹᱜ ᱠᱟᱱᱟ ᱩᱱᱠᱩᱣᱟᱜ ᱠᱟᱛᱷᱟ ᱡᱮ ᱠᱩᱱᱟᱹᱢᱤ ᱫᱚ ᱵᱷᱩᱞ ᱜᱮᱭᱟ ᱪᱮ ᱟᱢᱵᱟᱵᱟᱹᱥᱭᱟᱹ ᱫᱚ ᱦᱟᱯᱲᱟᱢ ᱠᱷᱚᱱ ᱞᱮ ᱯᱟᱨᱟᱵᱽ ᱟᱹᱜᱩ ᱠᱟᱱᱟ, ᱚᱱᱟ ᱠᱷᱟᱹᱛᱤᱨ ᱪᱮ ᱡᱩᱠᱛᱤ ᱡᱩᱠᱛᱚ ᱢᱮᱱᱟᱜᱼᱟ ᱟᱢᱵᱟᱵᱟᱹᱥᱭᱟᱹ ᱨᱮᱜᱮ ᱥᱚᱦᱨᱟᱭᱚᱜ ᱨᱮᱭᱟᱜ? ᱪᱮᱫ ᱢᱮᱱᱟᱜᱼᱟ? ᱡᱩᱠᱛᱤ ᱡᱩᱠᱛᱚ ᱢᱚᱛᱞᱚᱵ ᱫᱚ ᱪᱮᱫ ᱦᱚᱸ ᱵᱟᱝᱟ᱾ ᱠᱟᱛᱷᱟ ᱦᱩᱭᱩᱜ ᱠᱟᱱᱟ, ᱥᱚᱨᱦᱟᱭ ᱵᱚᱱ ᱵᱚᱸᱜᱟᱭᱮᱜᱼᱟ, ᱩᱢᱥᱟᱹ ᱨᱮᱠᱚ ᱵᱚᱸᱜᱟᱭᱮᱫ ᱨᱮᱦᱚᱸ ᱜᱮ ᱱᱟᱦᱟᱜ ᱥᱤᱢ ᱵᱤᱞᱤ ᱜᱮᱠᱚ ᱫᱚᱲᱚᱢᱮᱜᱼᱟ, ᱠᱩᱱᱟᱹᱢᱤ ᱨᱮᱠᱚ ᱵᱚᱸᱜᱟᱭᱮᱫ ᱨᱮᱦᱚᱸ ᱥᱤᱢ ᱵᱤᱞᱤ ᱜᱮᱠᱚ ᱫᱚᱲᱚᱢᱮᱜᱼᱟ᱾ ᱩᱢᱥᱟᱹ ᱨᱮ ᱵᱚᱸᱜᱟᱭᱮᱫ ᱦᱚᱲ ᱦᱚᱸ ᱯᱟᱹᱦᱤᱞ ᱥᱮᱫᱟᱭᱟᱜ ᱥᱮᱨᱮᱧ ᱜᱮᱠᱚ ᱥᱮᱨᱮᱧᱮᱜᱼᱟ, ᱠᱩᱱᱟᱹᱢᱤ ᱨᱮ ᱡᱟᱦᱟᱸᱭ ᱵᱚᱱ ᱵᱚᱸᱜᱟᱭᱮᱜᱼᱟ ᱩᱱᱠᱩ ᱦᱚᱸ ᱚᱱᱟ ᱥᱮᱨᱮᱧ ᱜᱮ ᱥᱟᱢᱟᱱᱱᱚ ᱥᱟᱱᱛᱟᱲ ᱟᱲᱟᱝ ᱛᱮ ᱮᱰᱤᱴ ᱠᱟᱛᱮ ᱱᱟᱦᱟᱜ ᱠᱚ ᱥᱮᱨᱮᱧᱮᱜᱼᱟ᱾ ᱛᱚ ᱚᱱᱟ ᱜᱮ ᱵᱷᱟᱹᱵᱤᱭᱮᱜᱼᱟ ᱠᱚ ᱯᱟᱞᱮ ᱦᱚᱲ ᱠᱚ, ᱱᱚᱜᱼᱚᱭ ᱛᱚ ᱩᱢᱥᱟᱹ ᱨᱮᱭᱟᱜ ᱜᱮ ᱡᱚᱛᱚᱣᱟᱜ ᱪᱟᱹᱞᱩᱜ ᱠᱟᱱᱟ, ᱠᱷᱟᱹᱞᱤ ᱫᱤᱱ ᱛᱮᱫ ᱜᱮ ᱱᱟᱦᱟᱜ ᱠᱚ ᱠᱩᱱᱟᱹᱢᱤ ᱦᱚᱪᱚ ᱟᱠᱟᱜᱼᱟ᱾ ᱫᱟᱹᱭᱠᱟᱹ ᱵᱤᱱ ᱮᱢ ᱧᱚᱜᱟ ᱥᱮᱨᱮᱧ ᱨᱮᱭᱟᱜ, ᱡᱮ ᱚᱱᱟ ᱥᱮᱨᱮᱧ ᱡᱩᱫᱤ ᱠᱩᱱᱟᱹᱢᱤ ᱨᱮᱵᱚ ᱥᱮᱨᱮᱧ ᱞᱮᱠᱷᱟᱱ ᱵᱟᱭ ᱜᱟᱱᱚᱜᱼᱟ, ᱩᱢᱥᱟᱹ ᱨᱮ ᱥᱚᱦᱨᱟᱭ ᱞᱮᱱᱟᱝ ᱱᱟᱯᱟᱭᱚᱜᱼᱟ, ᱠᱩᱱᱟᱹᱢᱤ ᱨᱮᱫᱚ ᱵᱟᱝᱟ? ᱵᱟᱝᱟ, ᱚᱱᱟ ᱨᱮᱭᱟᱜ ᱢᱚᱛᱟᱢᱚᱛ ᱫᱚ ᱟᱹᱞᱤᱧ ᱚᱱᱠᱟ ᱴᱷᱟᱹᱣᱠᱟᱹ ᱫᱚ ᱦᱟᱸᱜ ᱵᱟᱹᱞᱤᱧ ᱮᱢ ᱫᱟᱲᱮᱭᱟᱜᱼᱟ᱾ ᱥᱮᱨᱮᱧ ᱠᱚᱜᱮ ᱱᱟᱦᱟᱜ ᱯᱷᱚᱞᱚᱭ ᱢᱟ, ᱜᱟᱹᱭ ᱫᱟᱬᱟ ᱥᱮᱨᱮᱧ ᱨᱮᱦᱚᱸ ᱟᱨ ᱮᱢᱟᱱ ᱛᱮᱢᱟᱱ ᱡᱟᱦᱟᱸ ᱛᱤᱱᱟᱹᱜ ᱥᱚᱨᱦᱟᱭ ᱨᱮᱭᱟᱜ ᱟᱵᱚᱣᱟᱜ ᱥᱮᱨᱮᱧ ᱢᱮᱱᱟᱜᱼᱟ, ᱢᱚᱬᱮ ᱢᱟᱦᱟ ᱥᱚᱨᱦᱟᱭ ᱨᱮᱭᱟᱜ ᱡᱚᱛᱚ ᱥᱮᱨᱮᱧ ᱠᱚ, ᱤᱱᱟᱹ ᱢᱟᱨᱮ ᱥᱮᱨᱮᱧ ᱠᱚᱜᱮ ᱱᱚᱰᱮ ᱦᱚᱸ ᱥᱮᱨᱮᱧᱚᱜ ᱠᱟᱱᱟ᱾ ᱠᱮᱵᱚᱞ ᱜᱟᱹᱭ ᱫᱟᱬᱟ ᱥᱮᱨᱮᱧ ᱜᱮ ᱱᱟᱦᱟᱜ ᱥᱟᱱᱛᱟᱲ ᱛᱮᱠᱚ ᱮᱰᱤᱴ ᱟᱠᱟᱜᱼᱟ, ᱟᱨ ᱡᱟᱦᱟᱸ ᱥᱮᱨᱮᱧ ᱢᱮᱱᱟᱜᱼᱟ ᱚᱱᱠᱟ ᱜᱮ ᱥᱮᱨᱮᱧᱚᱜ ᱠᱟᱱᱟ᱾ ᱪᱮᱫ ᱱᱚᱰᱮ ᱵᱤᱱ ᱧᱮᱞ ᱧᱟᱢᱮᱫᱼᱟ ᱟᱹᱵᱤᱱᱟᱜ ᱩᱭᱦᱟᱹᱨ? ᱪᱮᱫ ᱠᱷᱟᱹᱛᱤᱨ ᱛᱮ ᱛᱮᱦᱮᱧ ᱱᱚᱝᱠᱟ ᱵᱷᱮᱯᱮᱜᱮᱫ ᱢᱮᱱᱟᱜ ᱵᱚᱱᱟ? ᱡᱮ ᱦᱚᱲ ᱵᱟᱠᱚ ᱯᱟᱹᱛᱭᱟᱹᱜ ᱠᱟᱱᱟ, ᱪᱮ ᱜᱨᱟᱣᱩᱱᱰ ᱞᱮᱵᱮᱞ ᱨᱮ ᱚᱱᱟ ᱡᱤᱱᱤᱥ ᱵᱟᱵᱚ ᱥᱮᱴᱮᱨ ᱫᱟᱲᱮᱭᱟᱜ ᱠᱟᱱᱟ ᱡᱮ ᱟᱵᱚᱣᱟᱜ ᱫᱚ ᱠᱩᱱᱟᱹᱢᱤ ᱥᱚᱦᱨᱟᱭ ᱠᱟᱱᱟ ᱢᱮᱱᱛᱮ? ᱟᱵᱚᱣᱟᱜ ᱠᱩᱱᱟᱹᱢᱤ ᱥᱚᱨᱦᱟᱭ ᱠᱟᱱᱟ ᱢᱮᱱᱛᱮ ᱚᱱᱟ ᱨᱮᱭᱟᱜ ᱚᱨᱤᱡᱤᱱᱟᱞᱤᱴᱤ ᱦᱚᱲ ᱟᱹᱣᱨᱤ ᱠᱚ ᱵᱟᱰᱟᱭ ᱫᱟᱲᱮᱭᱟᱜᱼᱟ᱾ ᱚᱱᱟ ᱨᱮᱭᱟᱜ ᱚᱨᱤᱡᱤᱱᱟᱞᱤᱴᱤ ᱦᱚᱸ ᱢᱮᱱᱟᱜᱼᱟ ᱥᱮ ᱵᱟᱝᱟ, ᱚᱱᱟ ᱦᱚᱸ ᱵᱟᱠᱚ ᱛᱩᱱᱠᱷᱟ ᱫᱟᱲᱮᱭᱟᱜ ᱠᱟᱱᱟ᱾ ᱪᱤᱠᱟᱹᱛᱮ 1977 ᱢᱚᱥᱤᱦᱟ ᱢᱟᱲᱟᱝ ᱠᱷᱚᱱ ᱢᱟ ᱩᱢᱥᱟᱹ ᱨᱮᱠᱚ ᱥᱚᱨᱦᱟᱭᱚᱜ ᱠᱟᱱ ᱛᱟᱦᱮᱸᱫ, ᱦᱮᱸ ᱪᱮ? 77 ᱨᱮᱜᱮ ᱥᱮ ᱚᱱᱟ ᱵᱮᱸᱛᱠᱩᱸᱫᱽᱨᱤ ᱰᱟᱹᱦᱤ ᱨᱮ ᱫᱤᱱ ᱫᱷᱟᱨᱡᱚ ᱴᱷᱟᱹᱣᱠᱟᱹᱭᱮᱱᱟ, ᱠᱩᱱᱟᱹᱢᱤ ᱨᱮᱵᱚ ᱥᱚᱨᱦᱟᱭᱚᱜᱼᱟ, ᱫᱤᱠᱩ ᱥᱟᱞᱟᱜ ᱵᱟᱵᱚ ᱥᱚᱨᱦᱟᱭᱚᱜᱼᱟ᱾ ᱧᱮᱞ ᱢᱟ, ᱫᱤᱠᱩ ᱥᱟᱞᱟᱜ ᱫᱚ ᱟᱵᱚ ᱫᱚ ᱵᱟᱵᱚ ᱥᱚᱨᱦᱟᱭᱚᱜ ᱠᱟᱱᱟ᱾ ᱩᱢᱥᱟᱹ ᱨᱮᱦᱚᱸ ᱫᱤᱠᱩ ᱠᱚ ᱯᱟᱨᱟᱵᱚᱜ ᱠᱟᱱᱟ, ᱩᱱᱠᱩ ᱫᱚ ᱠᱟᱲᱤ ᱢᱮᱰᱷᱚ, ᱠᱟᱲᱤ ᱢᱩᱨᱛᱤ ᱠᱚ ᱵᱚᱸᱜᱟᱭ ᱠᱟᱱᱟ, ᱠᱟᱲᱤ ᱯᱩᱡᱟᱹ ᱟᱠᱚ ᱫᱚ᱾ ᱟᱵᱚ ᱫᱚ ᱜᱚᱰ ᱯᱩᱡᱟ, ᱟᱵᱚ ᱫᱚ ᱜᱚᱰ ᱵᱚᱱ ᱵᱚᱸᱜᱟᱭᱟ, ᱢᱤᱦᱩ ᱢᱮᱨᱚᱢ ᱠᱚᱵᱚᱱ ᱥᱟᱨᱦᱟᱣ ᱠᱚᱣᱟ, ᱫᱷᱚᱱ ᱥᱚᱢᱯᱚᱛᱤ ᱦᱩᱲᱩ ᱪᱟᱣᱞᱮ ᱠᱚᱵᱚᱱ ᱥᱟᱨᱦᱟᱣᱟ, ᱟᱨ ᱚᱱᱟ ᱥᱟᱶᱛᱮ ᱥᱚᱨᱦᱟᱭ ᱨᱮ ᱥᱮᱨᱮᱧ ᱛᱟᱞᱟᱛᱮ ᱟᱵᱚ ᱟᱭᱢᱟ ᱞᱮᱠᱟᱱᱟᱜ ᱵᱚᱱ ᱯᱨᱚᱫᱚᱨᱥᱚᱱᱚᱭᱮᱫᱼᱟ, ᱵᱚᱱ ᱞᱟᱹᱭ ᱥᱚᱫᱚᱨᱮᱫᱼᱟ ᱵᱚᱱ᱾ ᱟᱨ ᱡᱟᱦᱟᱸᱭ ᱠᱩᱱᱟᱹᱢᱤ ᱨᱮᱠᱚ ᱥᱚᱨᱦᱟᱭᱚᱜ ᱠᱟᱱᱟ, ᱩᱱᱠᱩ ᱦᱚᱲ ᱦᱚᱸ ᱤᱱᱟᱹ ᱥᱤᱢ ᱵᱤᱞᱤ ᱜᱮᱠᱚ ᱫᱚᱲᱚᱢᱮᱜᱼᱟ, ᱤᱱᱠᱟᱹ ᱜᱮᱠᱚ ᱵᱚᱸᱜᱟ ᱵᱩᱨᱩᱭᱮᱜᱼᱟ, ᱤᱱᱠᱟᱹ ᱜᱮ ᱟᱪᱟᱨ ᱵᱮᱵᱷᱟᱨ ᱡᱚᱛᱚᱣᱟᱜ ᱛᱟᱠᱚ ᱱᱮᱭᱚᱢ ᱱᱤᱛᱤ ᱤᱱᱠᱟᱹᱱ ᱜᱮᱭᱟ᱾ ᱚᱱᱟ ᱛᱮᱞᱤᱧ ᱢᱮᱱᱮᱜᱼᱟ, ᱯᱟᱞᱮᱱ ᱱᱚᱣᱟ ᱵᱟᱠᱚ ᱯᱟᱹᱛᱭᱟᱹᱣᱟᱜ ᱠᱟᱱᱟ ᱟᱥᱮᱠᱟ ᱨᱮᱭᱟᱜ ᱠᱟᱛᱷᱟ ᱪᱮ ᱜᱩᱨᱩ ᱜᱚᱢᱠᱮ ᱛᱟᱠᱚᱣᱟᱜ ᱚᱱᱟ ᱥᱚᱛᱚᱥᱛᱚᱨᱤ ᱢᱩᱥᱤ ᱨᱮᱭᱟᱜ ᱠᱟᱛᱷᱟ, ᱯᱨᱟᱭ ᱦᱚᱲ ᱵᱟᱠᱚ ᱯᱟᱹᱛᱭᱟᱹᱣ ᱫᱷᱟᱨᱟ ᱦᱟᱜ ᱠᱟᱱᱛᱮ ᱵᱟᱠᱚ ᱵᱚᱫᱚᱞᱚᱜ ᱠᱟᱱᱟ᱾ ᱵᱟᱠᱷᱟᱱ ᱦᱩᱱᱟᱹᱝ ᱢᱤᱫ ᱵᱟᱨ ᱢᱤᱫ ᱵᱟᱨ ᱛᱮ ᱱᱤᱛᱚᱝ ᱩᱱᱟᱹᱜ ᱥᱮᱨᱢᱟ ᱦᱩᱭᱱᱟ, 47 ᱥᱮᱨᱢᱟ ᱦᱩᱭᱮᱱ ᱠᱷᱟᱱ, ᱛᱮᱦᱮᱧ ᱢᱤᱫ ᱵᱟᱨ ᱟᱹᱛᱩ, ᱜᱟᱯᱟ ᱢᱤᱫ ᱵᱟᱨ ᱟᱹᱛᱩ, ᱚᱱᱠᱟ ᱚᱱᱠᱟᱛᱮ ᱦᱩᱱᱟᱹᱝ ᱟᱠᱚᱣᱟᱜ ᱯᱟᱨᱥᱮᱱᱴ ᱨᱮᱦᱚᱸ ᱵᱟᱲᱦᱟᱣ ᱠᱚᱜᱼᱟ ᱦᱩᱱᱟᱹᱝ᱾ ᱡᱩᱫᱤ ᱠᱩᱱᱟᱹᱢᱤ ᱥᱚᱨᱦᱟᱭ ᱨᱮᱱ ᱦᱚᱲ ᱢᱟᱹᱡᱷᱤ ᱠᱚᱣᱟᱜ, ᱜᱚᱨᱟᱢ ᱠᱚᱣᱟᱜ ᱯᱟᱨᱥᱮᱱᱴ ᱵᱟᱲᱦᱟᱜᱼᱟ, ᱮᱱᱠᱷᱟᱱ ᱡᱚᱛᱚ ᱦᱚᱲ ᱚᱱᱟ ᱠᱩᱱᱟᱹᱢᱤ ᱥᱚᱨᱦᱟᱭ ᱛᱮᱠᱚ ᱢᱚᱦᱰᱟᱜᱼᱟ, ᱵᱟᱝᱠᱷᱟᱱ ᱫᱚ ᱱᱤᱝᱠᱟᱹ ᱜᱮ ᱛᱟᱦᱮᱱᱟ᱾ ᱟᱭᱢᱟ ᱥᱟᱨᱦᱟᱣ ᱜᱚᱢᱠᱮ᱾ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱜᱼᱟ ᱯᱮ, ᱱᱩᱠᱤᱱ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱡᱟᱦᱟᱸ ᱥᱚᱛᱚᱥᱛᱚᱨᱤ ᱨᱮ ᱤᱢᱯᱞᱤᱢᱮᱱᱴ ᱞᱮᱱᱟ, ᱡᱮ ᱤᱱᱟᱹ ᱯᱚᱨᱮ ᱡᱟᱦᱟᱸ ᱠᱚᱨᱮ ᱢᱤᱫᱩᱱ ᱠᱚ ᱮᱢᱟᱱ ᱠᱚ ᱦᱩᱭᱩᱜ ᱠᱟᱱᱟ, ᱚᱱᱟ ᱡᱤᱱᱤᱥ ᱱᱤᱛ ᱫᱷᱟᱹᱨᱤᱡ ᱛᱮ ᱜᱨᱟᱣᱩᱱᱰ ᱞᱮᱵᱮᱞ, ᱟᱹᱛᱩ ᱴᱚᱞᱟ ᱢᱟᱹᱡᱷᱤ ᱴᱷᱮᱱ ᱚᱱᱟ ᱯᱟᱹᱛᱭᱟᱹᱛ ᱠᱟᱛᱷᱟ, ᱥᱟᱹᱨᱤ ᱠᱟᱛᱷᱟ ᱪᱮᱫ ᱠᱟᱱᱟ, ᱟᱢᱵᱟᱵᱟᱹᱥᱭᱟᱹ ᱨᱮ ᱠᱩᱱᱟᱹᱢ ᱥᱚᱦᱨᱟᱭᱚᱜ ᱟᱨ ᱠᱩᱱᱟᱹᱢᱤ ᱨᱮ ᱥᱚᱦᱨᱟᱭᱚᱜ, ᱚᱠᱟ ᱫᱚ ᱟᱵᱚᱣᱟᱜ ᱟᱨ ᱚᱠᱟ ᱫᱚ ᱟᱠᱚᱣᱟᱜ, ᱚᱱᱟ ᱡᱤᱱᱤᱥᱴᱟ ᱛᱟᱨᱚᱛᱚᱢᱢᱚ ᱵᱷᱮᱯᱮᱜᱮᱫ ᱨᱮᱭᱟᱜ, ᱚᱱᱟ ᱴᱷᱤᱠ ᱥᱮ ᱟᱹᱛᱩ ᱨᱤᱱᱤᱡ ᱡᱟᱦᱟᱸᱭ ᱢᱟᱹᱡᱷᱤ ᱴᱚᱞᱟ ᱨᱮ ᱠᱟᱹᱢᱤᱭᱮᱫᱼᱟ ᱪᱮ ᱠᱟᱨᱡᱚᱠᱟᱨᱤᱭᱮᱫᱼᱟ ᱚᱱᱟ ᱡᱤᱱᱤᱥ, ᱩᱱ ᱫᱷᱟᱹᱨᱤᱡ ᱛᱮ ᱚᱱᱟ ᱡᱤᱱᱤᱥ ᱥᱟᱹᱨᱤ ᱠᱟᱛᱷᱟ ᱵᱟᱝ ᱥᱮᱴᱮᱨ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱱᱤᱛ ᱦᱚᱸ ᱟᱫᱷᱟ ᱫᱚᱵᱚ ᱥᱚᱦᱨᱟᱭᱚᱜ ᱠᱟᱱᱟ ᱟᱢᱵᱟᱵᱟᱹᱥᱭᱟᱹ ᱨᱮ ᱟᱨ ᱟᱫᱷᱟ ᱫᱚᱵᱚ ᱥᱚᱦᱨᱟᱭᱚᱜ ᱠᱟᱱᱟ ᱠᱩᱱᱟᱹᱢᱤ ᱨᱮ᱾ ᱢᱟ ᱛᱚᱵᱮ ᱥᱟᱱᱟᱢ ᱠᱚ ᱡᱚᱦᱟᱨ᱾